ᱢᱤᱫᱴᱟᱝ ᱱᱟᱣᱟ ᱠᱞᱟᱥ ᱨᱤᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱥᱮᱬᱟᱭᱟ travel intro animation using text reveal᱾ ᱚᱱᱟ ᱡᱟᱦᱟᱸᱧ ᱚᱞ ᱠᱟᱫᱟ, ᱱᱚᱣᱟ ᱵᱚᱱ ᱛᱮᱦᱮᱧ ᱫᱚᱧ ᱥᱮᱬᱟᱭᱟ, text reveal effect in Canva ᱚᱠᱟ ᱞᱮᱠᱟᱛᱮ ᱵᱚᱱ ᱠᱚᱨᱟᱣᱟ᱾ ᱛᱚ ᱱᱚᱣᱟ ᱠᱟᱹᱴᱤᱡ ᱵᱚᱱ ᱧᱮᱞ ᱞᱮᱜᱮ ᱚᱠᱟ ᱞᱮᱠᱟᱱ ᱠᱟᱱᱟ ᱡᱤᱱᱤᱥᱴᱟ᱾ ᱦᱚᱸᱜᱼᱚ ᱱᱚᱝᱠᱟ ᱴᱨᱟᱵᱷᱮᱞ ᱴᱩ, ᱤᱱᱟᱹ ᱛᱟᱭᱚᱢ ᱫᱚ ᱦᱚᱸᱜᱼᱚᱭ ᱞᱩᱜᱩᱵᱩᱨᱩ, ᱴᱨᱟᱵᱷᱮᱞ ᱴᱩ ᱞᱩᱜᱩᱵᱩᱨᱩ᱾ ᱦᱚᱸᱜᱼᱚᱭ ᱡᱮ ᱱᱚᱝᱠᱟ, ᱱᱚᱣᱟ ᱪᱤᱠᱟᱹᱛᱮ ᱵᱮᱱᱟᱣ ᱦᱩᱭᱩᱜ ᱠᱟᱱᱟ? ᱱᱚᱣᱟ ᱵᱮᱱᱟᱣ ᱞᱮᱠᱷᱟᱱ ᱟᱯᱮ ᱡᱟᱦᱟᱸᱭ ᱜᱮ ᱡᱩᱫᱤ ᱵᱷᱞᱚᱜ ᱵᱷᱤᱰᱤᱭᱳ ᱯᱮ ᱵᱮᱱᱟᱣᱟ ᱥᱮ ᱡᱟᱦᱟᱸᱭ ᱞᱟᱹᱜᱤᱫ ᱵᱷᱞᱚᱜ ᱵᱷᱤᱰᱤᱭᱳ ᱯᱮ ᱮᱰᱤᱴ ᱮᱫᱟ, ᱩᱱᱠᱩ ᱞᱟᱹᱜᱤᱫ ᱱᱚᱝᱠᱟ ᱠᱟᱛᱮ ᱦᱚᱸ ᱢᱤᱫᱴᱟᱝ ᱮᱱᱤᱢᱮᱥᱚᱱ ᱵᱮᱱᱟᱣ ᱠᱟᱛᱮ ᱩᱱᱠᱩ ᱯᱮ ᱮᱴᱨᱟᱠᱴ ᱫᱟᱲᱮᱭᱟᱠᱚᱣᱟ᱾ ᱛᱚ ᱥᱮᱬᱟ ᱞᱮᱜᱮ ᱵᱚᱱ ᱱᱚᱣᱟ ᱚᱠᱟ ᱞᱮᱠᱟᱛᱮ ᱵᱮᱱᱟᱣ ᱦᱩᱭ ᱠᱟᱱᱟ᱾ ᱯᱳᱭᱞᱳ ᱵᱚᱱ ᱦᱮᱡ ᱮᱱᱟ ᱠᱮᱱᱵᱷᱟ ᱨᱮ᱾ ᱠᱮᱱᱵᱷᱟ ᱨᱮ ᱤᱧ ᱥᱚᱵ ᱥᱚᱢᱚᱭ ᱤᱧ ᱞᱟᱹᱭ ᱠᱮᱫᱟ, ᱡᱟᱦᱟᱱᱟᱜ ᱜᱮᱯᱮ ᱥᱟᱨᱪᱟ ᱚᱱᱟᱜᱮ ᱦᱤᱡᱩᱜᱼᱟ᱾ ᱛᱚ ᱡᱟᱦᱟᱱᱟᱜ ᱥᱟᱨᱪ ᱢᱤᱱᱥ ᱤᱧ ᱫᱚ ᱱᱚᱰᱮᱧ ᱥᱟᱨᱪᱟ ᱤᱭᱩᱴᱤᱭᱩᱵᱽ ᱵᱷᱤᱰᱤᱭᱳ᱾ ᱱᱚᱰᱮ ᱤᱭᱩᱴᱤᱭᱩᱵᱽ ᱵᱷᱤᱰᱤᱭᱳᱧ ᱥᱟᱨᱪ ᱠᱮᱫᱟ᱾ ᱤᱭᱩᱴᱤᱭᱩᱵᱽ ᱵᱷᱤᱰᱤᱭᱳᱧ ᱥᱟᱨᱪ ᱞᱮᱱᱠᱷᱟᱱ ᱜᱮ ᱦᱚᱸᱭ create a blank video landscape, ᱦᱚᱸᱜᱼᱚ ᱱᱚᱴᱟ ᱡᱟᱦᱟᱸ ᱵᱞᱮᱝᱠ ᱜᱮᱭᱟ, ᱱᱚᱴᱟᱧ ᱥᱤᱞᱮᱠᱴ ᱠᱮᱫᱟ᱾ ᱥᱤᱞᱮᱠᱴ ᱛᱟᱭᱚᱢ ᱟᱵᱚᱣᱟᱜ ᱡᱟᱦᱟᱸ ᱚᱞ ᱠᱟᱱ ᱛᱟᱵᱚᱱᱟ, ᱱᱚᱰᱮ ᱡᱟᱦᱟᱸᱧ ᱞᱟᱹᱭ ᱠᱮᱫᱟ ᱴᱟᱭᱴᱮᱞ, ᱴᱟᱭᱴᱮᱞ ᱫᱚ ᱱᱚᱰᱮ ᱵᱚᱱ ᱮᱢ ᱠᱮᱫᱟ᱾ ᱱᱚᱜᱼᱚᱭ ᱛᱚᱨᱟ ᱡᱟᱦᱟᱸᱧ ᱚᱞ ᱠᱟᱫᱟ, travel intro animation using text reveal effect in Canva᱾ ᱟᱫᱚ ᱚᱱᱟ ᱞᱟᱹᱜᱤᱫ ᱯᱳᱭᱞᱳ ᱪᱮᱫ ᱪᱤᱠᱟᱹᱭ ᱦᱩᱭᱩᱜ ᱛᱟᱵᱚᱱᱟ? ᱢᱤᱫᱴᱟᱝ ᱯᱷᱳᱴᱳ ᱦᱟᱛᱟᱣ ᱦᱩᱭᱩᱜ ᱛᱟᱵᱚᱱᱟ ᱮᱞᱤᱢᱮᱱᱴ ᱠᱷᱚᱱ᱾ ᱞᱩᱜᱩᱵᱩᱨᱩ ᱨᱮᱱᱟᱜ ᱯᱷᱳᱴᱳ ᱢᱤᱫᱴᱟᱝ ᱦᱟᱛᱟᱣ ᱦᱩᱭᱩᱜ ᱛᱟᱵᱚᱱᱟ᱾ ᱛᱚ ᱤᱧ ᱫᱚ ᱞᱩᱜᱩᱵᱩᱨᱩ ᱨᱮᱱᱟᱜ ᱯᱷᱳᱴᱳ ᱫᱚ ᱦᱚᱸᱜᱼᱚᱭ ᱚᱞᱨᱮᱰᱤᱧ ᱦᱟᱛᱟᱣ ᱞᱮᱫ ᱛᱟᱦᱮᱱᱟ, ᱚᱱᱟᱜᱤᱧ ᱩᱫᱩᱜ ᱟᱯᱮ ᱠᱟᱱᱟ᱾ ᱚᱱᱟᱴᱟᱜ ᱯᱷᱳᱴᱳᱧ ᱦᱟᱛᱟᱣ ᱞᱮᱫᱟ᱾ ᱱᱚᱣᱟ ᱯᱷᱳᱴᱳ ᱦᱟᱛᱟᱣ ᱠᱟᱛᱮ ᱪᱮᱫ ᱪᱤᱠᱟᱹᱭ ᱦᱩᱭᱩᱜᱼᱟ? ᱥᱮᱴ ᱤᱢᱮᱡᱽ ᱮᱥ ᱵᱮᱠᱜᱨᱟᱣᱩᱱᱰ, ᱢᱟᱱᱮ ᱯᱩᱨᱟᱹᱯᱩᱨᱤ ᱱᱚᱰᱮ ᱵᱚᱱ ᱯᱷᱤᱠᱥᱰ ᱠᱮᱫᱟ ᱵᱚᱱ᱾ ᱯᱷᱤᱠᱥᱰ ᱠᱟᱛᱮ ᱪᱮᱫ ᱚᱱᱟ ᱛᱟᱭᱚᱢ ᱠᱟᱹᱢᱤ ᱦᱩᱭᱩᱜ ᱠᱟᱱ ᱛᱟᱵᱚᱱᱟ? ᱦᱮᱰᱤᱝ ᱨᱮ ᱪᱟᱞᱟᱣ ᱠᱟᱛᱮ ᱤᱧ ᱫᱚ ᱦᱟᱯᱮ ᱚᱱᱟ ᱞᱟᱦᱟᱧ ᱪᱮᱧᱡᱽ ᱞᱮᱜᱤᱧ, ᱤᱧᱟᱹᱜ ᱡᱟᱦᱟᱸ ᱴᱮᱠᱥᱴ ᱠᱟᱱ ᱛᱤᱧᱟᱹ ᱚᱱᱟᱧ ᱫᱚᱦᱚᱭ ᱫᱟᱹᱧ᱾ ᱟᱪᱪᱷᱟ, ᱱᱚᱣᱟ ᱮᱱᱴᱚᱱ ᱜᱤᱧ ᱮᱢ ᱠᱮᱫᱟ᱾ ᱱᱚᱰᱮ ᱚᱞ ᱦᱩᱭᱩᱜ ᱛᱟᱵᱚᱱᱟ, ᱱᱚᱰᱮ ᱚᱞ ᱦᱩᱭᱩᱜ ᱛᱟᱵᱚᱱᱟ ᱞᱩᱜᱩᱵᱩᱨᱩ, ᱠᱮᱯᱤᱴᱟᱞ ᱞᱮᱴᱟᱨ ᱛᱮ ᱞᱩᱜᱩᱵᱩᱨᱩ ᱵᱚᱱ ᱚᱞᱟ, ᱥᱚᱨᱤ, ᱞᱩᱜᱩᱵᱩᱨᱩ, ᱞᱩᱜᱩᱵᱩᱨᱩ ᱵᱚᱱ ᱚᱞ ᱠᱮᱫᱟ᱾ ᱞᱩᱜᱩᱵᱩᱨᱩ ᱚᱞ ᱠᱟᱛᱮ ᱟᱫᱚ ᱪᱮᱫ ᱵᱚᱱ ᱪᱤᱠᱟᱹᱭᱟ? ᱱᱚᱣᱟ ᱠᱟᱹᱴᱤᱡ ᱟᱨ ᱵᱚᱱ ᱢᱟᱨᱟᱝ ᱟᱵᱚᱱ, ᱢᱟᱨᱟᱝ ᱠᱮᱫᱟ ᱵᱚᱱ ᱦᱚᱸᱜᱼᱚᱭ᱾ ᱢᱟᱨᱟᱝ ᱠᱟᱛᱮ ᱚᱱᱠᱟ ᱢᱤᱰᱤᱞ ᱥᱮᱫ ᱨᱮᱵᱚᱱ ᱫᱚᱦᱚ ᱠᱮᱫᱟ᱾ ᱢᱤᱰᱤᱞ ᱡᱩᱫᱤ ᱵᱟᱵᱚᱱ ᱧᱮᱞ ᱠᱷᱟᱱ ᱫᱚ ᱤᱧ ᱞᱟᱹᱭ ᱠᱮᱫᱟᱹᱧ ᱯᱚᱡᱤᱥᱚᱱ, ᱯᱚᱡᱤᱥᱚᱱ ᱪᱟᱞᱟᱣ ᱠᱟᱛᱮ ᱱᱚᱣᱟ ᱥᱮᱱᱴᱟᱨ, ᱥᱮᱱᱴᱟᱨ ᱨᱮ ᱪᱟᱞᱟᱣ ᱠᱟᱛᱮ ᱦᱚᱸᱜᱼᱚᱭ ᱛᱚᱨᱟ ᱱᱚᱣᱟ ᱫᱚᱵᱚᱱ ᱪᱤᱠᱟᱹᱭᱟᱵᱚᱱ, ᱱᱚᱣᱟ ᱫᱚ ᱦᱳᱣᱟᱭᱤᱴ ᱛᱮᱵᱚᱱ ᱚᱞ ᱠᱮᱫᱟ ᱵᱚᱱ, ᱦᱳᱣᱟᱭᱤᱴ ᱛᱮᱵᱚᱱ ᱚᱞ ᱠᱮᱫᱟ, ᱟᱨ ᱠᱟᱹᱴᱤᱡ ᱵᱚᱱ ᱢᱟᱨᱟᱝ ᱠᱮᱫᱟ᱾ ᱢᱟᱨᱟᱝ ᱠᱟᱛᱮ ᱠᱟᱹᱴᱤᱡ ᱱᱚᱣᱟ ᱥᱟᱭᱤᱰ ᱨᱮ ᱵᱟᱝ ᱨᱮᱦᱚᱸ ᱱᱚᱝᱠᱟᱱ ᱥᱟᱭᱤᱰ ᱨᱮᱵᱚᱱ ᱫᱚᱦᱚ ᱞᱮᱠᱷᱟᱱ ᱜᱮ ᱴᱷᱤᱠ ᱜᱮᱭᱟ᱾ ᱟᱨ ᱤᱱᱟᱹ ᱛᱟᱭᱚᱢ ᱫᱚ ᱦᱩᱭᱩᱜ ᱠᱟᱱᱟ ᱤᱯᱷᱮᱠᱴ ᱨᱮ ᱪᱟᱞᱟᱣ ᱠᱟᱛᱮ ᱞᱤᱯᱷᱴ, ᱞᱤᱯᱷᱴ ᱠᱟᱛᱮ ᱯᱩᱨᱟᱹ ᱤᱱᱴᱮᱱᱥᱤᱴᱤ ᱯᱩᱨᱟᱹ ᱮᱠᱫᱚᱢ 100 ᱠᱮᱫᱟ ᱵᱚᱱ, 100 ᱦᱩᱭᱱᱟ᱾ ᱟᱫᱚ ᱚᱱᱟ ᱛᱟᱭᱚᱢ ᱪᱮᱫ ᱵᱚᱱ ᱪᱤᱠᱟᱹᱭᱟ? ᱱᱚᱣᱟ ᱫᱚ ᱟᱫᱚ ᱰᱟᱣᱩᱱᱞᱳᱰ ᱟᱵᱚᱱ, ᱰᱟᱣᱩᱱᱞᱳᱰ ᱟᱵᱚᱱ, ᱯᱩᱨᱟᱹᱯᱩᱨᱤ ᱵᱚᱱ ᱰᱟᱣᱩᱱᱞᱳᱰᱟ᱾ ᱛᱚ PNG ᱛᱮᱵᱚᱱ ᱰᱟᱣᱩᱱᱞᱳᱰᱟ᱾ PNG ᱛᱮ ᱰᱟᱣᱩᱱᱞᱳᱰ ᱠᱟᱛᱮ ᱟᱨᱚ ᱥᱮᱢ ᱱᱚᱣᱟ ᱯᱷᱟᱭᱤᱞ ᱜᱮ ᱟᱨᱦᱚᱸ ᱱᱚᱰᱮ ᱵᱚᱱ ᱱᱚᱜᱼᱚᱭ ᱰᱟᱣᱩᱱᱞᱳᱰ ᱦᱩᱭᱱᱟ᱾ ᱰᱟᱣᱩᱱᱞᱳᱰ ᱛᱟᱭᱚᱢ ᱥᱮᱢ ᱯᱷᱟᱭᱤᱞ ᱜᱮ ᱱᱚᱰᱮ ᱟᱨᱤᱧ ᱟᱯᱞᱳᱰᱟ᱾ ᱚᱱᱟ ᱡᱟᱦᱟᱸᱧ ᱰᱟᱣᱩᱱᱞᱳᱰ ᱠᱮᱫᱟ, ᱚᱱᱟᱜᱤᱧ ᱟᱨᱤᱧ ᱟᱯᱞᱳᱰ ᱠᱮᱫᱟ᱾ ᱟᱯᱮ ᱥᱟᱢᱟᱝ ᱨᱮᱜᱮ ᱚᱞᱨᱮᱰᱤ ᱢᱤᱫᱴᱟᱝ ᱤᱧ ᱵᱮᱱᱟᱣ ᱞᱮᱫ ᱛᱟᱦᱮᱱᱟ᱾ ᱟᱨ ᱱᱚᱣᱟ ᱞᱟᱦᱟ ᱛᱮᱱᱟᱜ ᱡᱟᱦᱟᱸ ᱛᱟᱦᱮᱸ ᱠᱟᱱᱟ, ᱚᱱᱟ ᱫᱚ ᱤᱧ ᱫᱚ ᱟᱫᱚᱧ ᱰᱤᱞᱤᱴ ᱠᱮᱫᱟ ᱱᱚᱣᱟ ᱫᱚ᱾ ᱟᱨ ᱚᱱᱟ ᱚᱸᱰᱮ ᱜᱮᱵᱚᱱ ᱤᱭᱟᱹ ᱠᱮᱫᱟ᱾ ᱱᱚᱣᱟ ᱞᱟᱹᱜᱤᱫ ᱫᱚ ᱟᱨᱦᱚᱸ ᱟᱞᱟᱫᱟ ᱢᱤᱫᱴᱟᱝ ᱯᱮᱡᱽ ᱥᱮ ᱪᱮᱫ ᱦᱟᱛᱟᱣ ᱵᱟᱝ ᱦᱩᱭᱩᱜᱼᱟ᱾ ᱱᱚᱰᱮᱧ ᱟᱯᱞᱳᱰ ᱠᱮᱫᱟ᱾ ᱟᱯᱞᱳᱰ ᱠᱟᱛᱮ ᱟᱨᱦᱚᱸ ᱱᱚᱣᱟ ᱥᱮᱴ ᱮᱥ ᱵᱮᱠᱜᱨᱟᱣᱩᱱᱰ ᱤᱧ ᱠᱚᱨᱟᱣ ᱠᱮᱫᱟ᱾ ᱥᱮᱴ ᱮᱥ ᱵᱮᱠᱜᱨᱟᱣᱩᱱᱰ ᱤᱧ ᱠᱚᱨᱟᱣ ᱠᱮᱫᱟ᱾ ᱤᱱᱟᱹ ᱛᱟᱭᱚᱢ ᱪᱮᱫ ᱪᱤᱠᱟᱹᱭ ᱦᱩᱭᱩᱜ ᱛᱟᱵᱚᱱᱟ? ᱱᱚᱰᱮ ᱮᱞᱤᱢᱮᱱᱴ ᱨᱮ ᱪᱟᱞᱟᱣ ᱠᱟᱛᱮ ᱱᱚᱰᱮ ᱥᱟᱨᱪ ᱦᱩᱭᱩᱜ ᱛᱟᱵᱚᱱᱟ ᱨᱤᱭᱮᱞ ᱯᱞᱮᱱ᱾ ᱨᱤᱭᱮᱞ ᱯᱞᱮᱱ ᱵᱚᱱ ᱠᱞᱤᱠ ᱞᱮᱠᱷᱟᱱ ᱜᱮ ᱱᱚᱜᱼᱚᱭ ᱱᱚᱣᱟ ᱦᱮᱡ ᱮᱱᱟ᱾ ᱚᱱᱟ ᱦᱮᱡ ᱮᱱᱟ᱾ ᱱᱚᱣᱟ ᱦᱮᱡ ᱠᱟᱛᱮ ᱟᱫᱚ ᱱᱚᱣᱟ ᱪᱮᱫ ᱵᱚᱱ ᱪᱤᱠᱟᱹᱭᱟ? ᱱᱚᱣᱟ ᱟᱹᱪᱩᱨ ᱠᱮᱫᱟ ᱵᱚᱱ᱾ ᱱᱚᱣᱟ ᱟᱫᱚ ᱧᱮᱞ ᱯᱮ, 90 ᱰᱤᱜᱽᱨᱤ ᱡᱚᱠᱷᱚᱱ ᱦᱮᱡ ᱮᱱᱟ, ᱛᱚ ᱵᱩᱡᱽ ᱫᱟᱲᱮᱭᱟᱜᱼᱟ ᱯᱮ ᱯᱩᱨᱟᱹᱯᱩᱨᱤ᱾ ᱟᱨ ᱱᱚᱣᱟ ᱯᱞᱮᱱ ᱫᱚ ᱠᱟᱹᱴᱤᱡ ᱵᱚᱱ ᱢᱟᱨᱟᱝ ᱟᱵᱚᱱ᱾ ᱦᱟᱱᱮ ᱮᱱᱟᱱ ᱪᱤᱠᱟᱹᱧ ᱯᱞᱮᱱ ᱤᱧ ᱩᱫᱩᱜ ᱠᱟᱜ ᱯᱮᱭᱟ, ᱚᱱᱠᱟ ᱜᱮᱵᱚᱱ ᱢᱟᱨᱟᱝᱟ᱾ ᱱᱚᱝᱠᱟ ᱱᱚᱱᱛᱮ ᱧᱮᱞ ᱯᱮ, ᱱᱚᱱᱛᱮ ᱦᱚᱸ ᱯᱷᱟᱹᱠᱲᱟᱹᱜ, ᱱᱚᱱᱛᱮ ᱡᱮᱢᱚᱱ ᱥᱚᱢᱟᱱ ᱡᱮᱢᱚᱱ ᱥᱯᱮᱥ ᱛᱟᱦᱮᱱ ᱢᱟ, ᱞᱟᱛᱟᱨ ᱥᱮᱫ ᱦᱚᱸ ᱱᱚᱝᱠᱟ ᱥᱯᱮᱥ ᱛᱟᱦᱮᱱ ᱢᱟ᱾ ᱟᱨ ᱛᱟᱦᱮᱸ ᱠᱟᱛᱮ ᱟᱫᱚ ᱪᱤᱠᱟᱹᱭᱟᱵᱚᱱ, ᱱᱚᱣᱟ ᱠᱟᱹᱴᱤᱡ ᱱᱚᱱᱛᱮ ᱧᱚᱜ ᱵᱚᱱ ᱟᱹᱜᱩᱭᱟᱵᱚᱱ᱾ ᱱᱚᱱᱛᱮ ᱧᱚᱜ ᱤᱧ ᱫᱚᱦᱚ ᱠᱮᱫᱟ᱾ ᱫᱚᱦᱚ ᱠᱟᱛᱮ ᱪᱮᱫ ᱵᱚᱱ ᱪᱤᱠᱟᱹᱭᱟ? ᱤᱱᱟᱹ ᱛᱟᱭᱚᱢ ᱫᱚ ᱠᱟᱹᱢᱤ ᱦᱩᱭᱩᱜ ᱠᱟᱱ ᱛᱟᱵᱚᱱᱟ, ᱱᱚᱜᱼᱚᱭ ᱱᱚᱰᱮ ᱮᱞᱤᱢᱮᱱᱴ ᱨᱮᱜᱮ ᱪᱟᱞᱟᱣ ᱠᱟᱛᱮ ᱦᱚᱸ ᱱᱚᱣᱟ ᱡᱟᱦᱟᱸ ᱤᱭᱟᱹ ᱠᱟᱱᱟ, ᱯᱷᱨᱮᱢ ᱠᱟᱱᱟ, ᱥᱮᱯ, ᱚᱱᱟ ᱥᱮᱯ ᱢᱤᱫᱴᱟᱝ ᱵᱚᱱ ᱦᱟᱛᱟᱣ ᱠᱮᱫᱟ᱾ ᱥᱮᱯ ᱵᱚᱱ ᱦᱟᱛᱟᱣ ᱠᱮᱫᱟ᱾ ᱥᱮᱯ ᱦᱟᱛᱟᱣ ᱠᱟᱛᱮ ᱱᱚᱝᱠᱟ ᱠᱟᱹᱴᱤᱡ ᱵᱚᱱ ᱢᱟᱨᱟᱝ ᱠᱮᱫᱟ ᱵᱚᱱ᱾ ᱯᱩᱨᱟᱹ ᱱᱚᱣᱟ ᱱᱚᱰᱮ ᱮᱥᱮᱫ ᱦᱩᱭᱩᱜ ᱛᱟᱵᱚᱱᱟ᱾ ᱮᱥᱮᱫ ᱠᱷᱚᱱ ᱠᱟᱹᱴᱤᱡ ᱢᱟᱨᱟᱝ ᱟᱜ ᱦᱩᱭᱩᱜᱼᱟ᱾ ᱱᱚᱣᱟ ᱯᱩᱨᱟᱹᱯᱩᱨᱤ ᱱᱚᱝᱠᱟ ᱢᱟᱨᱟᱝ, ᱯᱩᱨᱟᱹ ᱱᱚᱝᱠᱟ ᱛᱤᱱ ᱢᱟᱨᱟᱝ ᱜᱮᱢ ᱜᱚᱦᱚᱲᱟ, ᱩᱱ ᱢᱟᱨᱟᱝ ᱜᱮ ᱦᱩᱭᱩᱜᱼᱟ᱾ ᱱᱚᱝᱠᱟ ᱦᱩᱭᱱᱟ᱾ ᱱᱚᱣᱟ ᱦᱩᱭ ᱛᱟᱭᱚᱢ ᱱᱚᱰᱮ, ᱱᱚᱜᱼᱚ ᱱᱚᱰᱮ ᱱᱚᱣᱟᱴᱟᱜ ᱱᱚᱝᱠᱟᱱ ᱡᱟᱭᱜᱟ ᱨᱮ ᱟᱹᱜᱩᱭ ᱵᱚᱱ᱾ ᱚᱱᱠᱟ ᱠᱟᱛᱮ ᱱᱚᱣᱟᱴᱟᱜ ᱠᱟᱞᱟᱨ ᱠᱟᱹᱴᱤᱡ ᱵᱚᱱ ᱪᱮᱧᱡᱽ ᱞᱮᱜᱮ᱾ ᱠᱟᱞᱟᱨ ᱪᱮᱧᱡᱽ ᱞᱟᱹᱜᱤᱫ ᱱᱚᱣᱟᱴᱟᱜ ᱠᱟᱞᱟᱨ ᱤᱧ ᱫᱩᱧ ᱮᱢ ᱮᱫᱟ, ᱟᱨ ᱵᱟᱝᱠᱷᱟᱱ ᱱᱚᱣᱟᱴᱟᱜ ᱠᱟᱞᱟᱨ, ᱱᱚᱣᱟ ᱥᱟᱶᱛᱮ ᱡᱟᱦᱟᱸ ᱠᱟᱞᱟᱨ ᱢᱮᱪᱚᱜ ᱠᱟᱱᱟ ᱚᱱᱠᱟᱱ ᱴᱟᱭᱤᱯ ᱦᱚᱸᱯᱮ ᱮᱢ ᱫᱟᱲᱮᱭᱟᱜᱼᱟ, ᱟᱨ ᱵᱟᱝᱠᱷᱟᱱ ᱮᱴᱟᱜ ᱠᱟᱞᱟᱨ ᱦᱚᱸᱯᱮ ᱮᱢ ᱫᱟᱲᱮᱭᱟᱜᱼᱟ᱾ ᱛᱚ ᱡᱟᱦᱟᱸ ᱞᱮᱠᱟ ᱤᱧ ᱫᱚ ᱮᱱᱟᱱ ᱡᱟᱦᱟᱸ ᱵᱷᱤᱰᱤᱭᱳ ᱨᱤᱧ ᱩᱫᱩᱜ ᱠᱟᱜ ᱯᱮ, ᱤᱧ ᱫᱚ ᱱᱚᱣᱟ ᱠᱟᱞᱟᱨ ᱤᱧ ᱮᱢ ᱠᱟᱫᱟ᱾ ᱱᱚᱣᱟ ᱠᱟᱞᱟᱨ ᱮᱢ ᱠᱟᱛᱮ ᱟᱨᱚ ᱪᱮᱫ ᱵᱚᱱ ᱪᱤᱠᱟᱹᱭᱟ? ᱟᱨ ᱢᱤᱫᱴᱟᱝ ᱟᱨᱦᱚᱸ ᱱᱚᱝᱠᱟᱱᱟᱜ ᱜᱮ ᱥᱮᱢ, ᱚᱱᱟ ᱡᱟᱦᱟᱸ ᱵᱚᱱ ᱤᱭᱟᱹᱣ ᱠᱟᱫᱟ, ᱦᱚᱸ ᱚᱱᱟ ᱥᱮᱯ ᱟᱨ ᱢᱤᱫᱴᱟᱝ ᱵᱚᱱ ᱠᱚᱯᱤ ᱠᱮᱫᱟ᱾ ᱠᱚᱯᱤ ᱠᱟᱛᱮ ᱪᱮᱫ ᱵᱚᱱ ᱪᱤᱠᱟᱹᱭᱟ? ᱦᱚᱸᱜᱼᱚ ᱱᱚᱝᱠᱟᱱ ᱡᱟᱭᱜᱟ ᱨᱮ, ᱠᱟᱹᱴᱤᱡ ᱱᱚᱝᱠᱟᱱ ᱧᱚᱜ ᱡᱟᱭᱜᱟ ᱨᱮ ᱦᱚᱸᱜᱼᱚ ᱱᱚᱝᱠᱟ ᱧᱚᱜ ᱵᱚᱱ ᱵᱟᱹᱭᱥᱟᱹ, ᱠᱮᱨᱟᱪᱤ ᱧᱚᱜ, ᱚᱱᱠᱟ ᱠᱟᱹᱴᱤᱡ ᱠᱳᱱ ᱧᱚᱜ ᱱᱚᱝᱠᱟ, ᱦᱮᱸ, ᱱᱚᱝᱠᱟ ᱠᱟᱛᱮ ᱱᱚᱝᱠᱟ, ᱚᱱᱠᱟ ᱧᱚᱜ ᱵᱚᱱ ᱫᱚᱦᱚᱭᱟ᱾ ᱱᱚᱝᱠᱟ ᱠᱟᱛᱮ ᱟᱨ ᱠᱟᱹᱴᱤᱡ ᱵᱚᱱ ᱢᱟᱨᱟᱝ ᱞᱮᱱᱠᱷᱟᱱ ᱠᱟᱹᱴᱤᱡ ᱵᱷᱟᱜᱤᱜᱼᱟ ᱢᱚᱱᱮ ᱦᱚᱭ᱾ ᱱᱚᱝᱠᱟ ᱵᱚᱱ ᱫᱚᱦᱚᱭᱟ, ᱡᱟᱛᱮ ᱠᱚᱨᱮ ᱚᱱᱟ ᱠᱟᱹᱴᱤᱡ ᱤᱭᱟᱹ ᱧᱮᱞᱚᱜ ᱢᱟ, ᱦᱳᱭ, ᱚᱱᱠᱟ ᱧᱚᱜ ᱧᱮᱞᱚᱜ ᱢᱟ᱾ ᱟᱨ ᱵᱟᱠᱷᱟᱱ ᱠᱟᱹᱴᱤᱡ ᱱᱚᱣᱟ ᱠᱟᱹᱴᱤᱡ ᱟᱨ ᱠᱟᱹᱴᱤᱡ ᱟᱹᱪᱩᱨ ᱟᱫᱟ ᱦᱟᱞᱠᱟ ᱧᱚᱜ, ᱦᱮᱸ᱾ ᱟᱨ ᱱᱚᱣᱟ ᱜᱮ ᱟᱨᱚ ᱰᱩᱯᱞᱤᱠᱮᱴ ᱠᱟᱛᱮ ᱟᱨᱚ ᱱᱚᱣᱟ ᱯᱟᱥᱴᱟ ᱦᱚᱸ, ᱞᱟᱛᱟᱨ ᱯᱟᱥᱴᱟ ᱦᱚᱸ, ᱱᱚᱣᱟ ᱦᱚᱸ ᱱᱚᱝᱠᱟ ᱜᱮᱵᱚᱱ ᱞᱟᱜᱟᱣᱟ᱾ ᱧᱮᱞ ᱯᱮ, ᱦᱮᱸ᱾ ᱦᱟᱯᱮ, ᱥᱚᱨᱤ, ᱱᱚᱣᱟ ᱞᱟᱛᱟᱨ ᱨᱮᱱᱟᱜ ᱴᱟᱪᱚᱜ ᱠᱟᱱᱟ᱾ ᱪᱮᱛᱟᱱ ᱨᱮᱱᱟᱜ ᱤᱭᱟᱹ ᱦᱩᱭᱩᱜᱼᱟ, ᱪᱮᱛᱟᱱ ᱨᱮᱱᱟᱜ ᱠᱟᱛᱮ ᱱᱚᱣᱟ ᱦᱚᱸ ᱱᱚᱝᱠᱟ ᱠᱮᱨᱟᱪᱤ ᱧᱚᱜ ᱜᱮᱵᱚᱱ ᱵᱟᱹᱭᱥᱟᱹᱣ ᱟᱵᱚᱱ᱾ ᱠᱮᱨᱟᱪᱤ ᱧᱚᱜ ᱵᱟᱹᱭᱥᱟᱹᱣ ᱢᱟᱱᱮ, ᱦᱟᱯᱮ, ᱯᱩᱨᱟᱹᱯᱩᱨᱤ ᱱᱚᱣᱟ ᱠᱟᱹᱴᱤᱡ ᱵᱷᱟᱜᱮ ᱧᱚᱜ ᱟᱹᱪᱩᱨ ᱦᱩᱭᱩᱜᱼᱟ᱾ ᱱᱚᱝᱠᱟ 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 ᱧᱚᱜ ᱵᱚᱱ ᱫᱚᱦᱚᱭᱟ, ᱢᱟᱱᱮ ᱥᱚᱢᱟᱱᱚᱜ ᱢᱟ᱾ ᱱᱚᱣᱟᱴᱟᱜ ᱡᱟᱦᱟᱸ ᱞᱮᱠᱟ, ᱱᱚᱣᱟ ᱠᱤᱱ ᱯᱩᱨᱟᱹ ᱢᱟᱱᱮ ᱥᱚᱢᱟᱱᱚᱜ ᱢᱟ, ᱵᱟᱝ ᱢᱟᱨᱟᱝ ᱵᱮᱥᱤᱜ ᱢᱟ᱾ ᱱᱚᱜᱼᱚᱭ ᱛᱚᱨᱟ ᱧᱮᱞ ᱫᱟᱯᱮ ᱢᱤᱫᱴᱟᱝ ᱨᱮᱰ ᱨᱮᱱᱟᱜ ᱢᱤᱫᱴᱟᱝ ᱞᱟᱭᱤᱱ ᱰᱨᱚ ᱠᱟᱱᱟ, ᱚᱱᱟ ᱨᱮᱰ ᱞᱟᱭᱤᱱ ᱡᱮᱢᱚᱱ ᱵᱟᱝ ᱞᱟᱦᱟ ᱛᱟᱭᱚᱢᱚᱜ ᱢᱟ᱾ ᱱᱚᱜᱼᱚᱭ ᱨᱮᱰ ᱞᱟᱭᱤᱱ ᱢᱟᱱᱮ ᱱᱚᱣᱟ ᱫᱚ ᱢᱤᱫᱴᱟᱝ ᱥᱚᱢᱟᱱ ᱮᱱᱟ᱾ ᱟᱫᱚ ᱪᱮᱫ ᱪᱤᱠᱟᱹᱭ ᱦᱩᱭᱩᱜᱼᱟ? ᱱᱚᱣᱟ ᱜᱨᱤᱱ ᱠᱟᱞᱟᱨ ᱦᱚᱸ ᱥᱮᱢ ᱢᱤᱫᱴᱟᱝ ᱠᱟᱞᱟᱨ ᱜᱚᱫ ᱠᱟᱜ ᱦᱩᱭᱩᱜᱼᱟ᱾ ᱱᱚᱣᱟ ᱠᱚ ᱡᱷᱚᱛᱚ ᱠᱟᱞᱟᱨ ᱤᱧ ᱪᱮᱧᱡᱽ ᱠᱮᱫᱟ᱾ ᱠᱟᱞᱟᱨ ᱪᱮᱧᱡᱽ ᱠᱟᱛᱮ ᱪᱮᱫ ᱵᱚᱱ ᱪᱤᱠᱟᱹᱭᱟ? ᱠᱟᱞᱟᱨ ᱪᱮᱧᱡᱽ ᱠᱟᱛᱮ ᱟᱵᱚᱣᱟᱜ ᱠᱟᱹᱢᱤ ᱦᱩᱭᱩᱜ ᱠᱟᱱ ᱛᱟᱵᱚᱱᱟ, ᱥᱤᱞᱮᱠᱴ ᱚᱞ ᱠᱟᱛᱮ ᱡᱷᱚᱛᱚ ᱜᱨᱩᱯ ᱜᱚᱫ ᱠᱟᱜᱼᱟ ᱵᱚᱱ ᱱᱚᱣᱟ ᱠᱚ, ᱱᱚᱣᱟ ᱮᱨᱳᱯᱞᱮᱱ ᱟᱨ ᱥᱟᱶᱛᱮ ᱦᱚᱸ ᱚᱱᱟ ᱠᱚ ᱡᱟᱦᱟᱸᱧ ᱵᱮᱱᱟᱣ ᱠᱮᱫᱟ, ᱱᱚᱣᱟ ᱜᱨᱩᱯ ᱜᱚᱫ ᱠᱟᱜᱼᱟ ᱵᱚᱱ᱾ ᱜᱨᱩᱯ ᱠᱟᱛᱮ, ᱟᱪᱪᱷᱟ, ᱦᱚᱸ ᱚᱱᱟ ᱟᱨ ᱠᱟᱹᱴᱤᱡ ᱢᱟᱨᱟᱝ ᱮᱱ ᱛᱤᱧ ᱞᱮᱠᱟᱧ ᱵᱩᱡᱽ ᱮᱫᱟ᱾ ᱦᱟᱯᱮ, ᱟᱱᱜᱨᱩᱯ ᱠᱤᱫᱟᱹᱧ᱾ ᱟᱱᱜᱨᱩᱯ ᱠᱟᱛᱮ ᱱᱚᱣᱟ ᱟᱨ ᱠᱟᱹᱴᱤᱡ ᱤᱧ ᱞᱟᱛᱟᱨᱟᱜ ᱠᱟᱱᱟ, ᱦᱟᱯᱮ, ᱥᱚᱨᱤ, ᱚᱱᱟ ᱠᱟᱹᱴᱤᱡ ᱤᱧ ᱞᱟᱛᱟᱨᱟᱜ ᱠᱟᱱᱟ᱾ ᱦᱮᱸ, ᱢᱤᱫᱴᱟᱝ ᱨᱮ ᱦᱤᱡᱩᱜ ᱢᱮ᱾ ᱦᱮᱸ, ᱟᱨ ᱛᱟᱨᱯᱚᱨᱮ ᱟᱨᱦᱚᱸ ᱡᱚᱛᱚᱧ ᱥᱤᱞᱮᱠᱴ ᱚᱞ ᱠᱮᱫᱟ᱾ ᱧᱮᱞ ᱯᱮ, ᱥᱤᱞᱮᱠᱴ ᱚᱞ ᱠᱟᱛᱮ ᱟᱨᱦᱚᱸ ᱜᱨᱩᱯ ᱜᱚᱫ ᱠᱟᱜ ᱦᱩᱭᱩᱜᱼᱟ᱾ ᱱᱚᱣᱟ ᱡᱚᱛᱚ ᱜᱨᱩᱯ ᱪᱮᱫ ᱞᱮᱠᱟ ᱠᱟᱛᱮ ᱠᱚᱨᱟᱣ, ᱚᱱᱟ ᱫᱚ ᱤᱧ ᱠᱞᱟᱥ ᱨᱮᱦᱚᱸᱧ ᱩᱫᱩᱜ ᱠᱟᱜ ᱯᱮᱭᱟ᱾ ᱟᱨ ᱡᱩᱫᱤ ᱯᱮ ᱞᱟᱹᱭ ᱠᱷᱟᱱ ᱠᱞᱟᱥ ᱨᱮ ᱟᱨ ᱢᱤᱫ ᱫᱷᱟᱣ ᱡᱚᱠᱷᱚᱱ ᱞᱟᱭᱤᱵᱷ ᱠᱞᱟᱥ ᱨᱮ ᱦᱩᱭᱩᱜᱼᱟ, ᱪᱮᱫ ᱞᱮᱠᱟ ᱠᱟᱛᱮ ᱜᱨᱩᱯ ᱠᱚ ᱠᱚᱨᱟᱣᱟ, ᱚᱱᱟᱧ ᱩᱫᱩᱜ ᱫᱟᱲᱮᱭᱟᱯᱮᱭᱟ᱾ ᱚᱱᱟ ᱠᱟᱛᱮ ᱜᱨᱩᱯ ᱠᱤᱫᱟᱹᱧ, ᱜᱨᱩᱯ ᱦᱩᱭᱱᱟ᱾ ᱧᱮᱞ ᱯᱮ, ᱡᱚᱛᱚ ᱞᱟᱲᱟᱜ ᱠᱟᱱᱟ ᱮᱠᱫᱚᱢ, ᱱᱚᱣᱟ ᱞᱟᱲᱟᱜ ᱠᱟᱱᱟ᱾ ᱟᱫᱚ ᱱᱚᱰᱮ ᱪᱮᱫ ᱵᱚᱱ ᱟᱹᱜᱩᱭᱟ? ᱯᱩᱨᱟᱹ ᱱᱚᱰᱮ ᱵᱚᱱ ᱟᱹᱜᱩᱭᱟ, ᱦᱚᱸᱜᱼᱚ ᱱᱚᱰᱮ ᱯᱩᱨᱟᱹ ᱱᱚᱝᱠᱟᱱ ᱴᱷᱮᱱ ᱵᱚᱱ ᱟᱹᱜᱩᱭᱟ᱾ ᱟᱪᱪᱷᱟ, ᱦᱟᱯᱮ, ᱦᱟᱯᱮ, ᱥᱚᱨᱤ, ᱢᱤᱫᱴᱟᱝ ᱵᱷᱩᱞ ᱟᱠᱟᱱᱟ᱾ ᱜᱨᱩᱯ ᱫᱚᱵᱚᱱ ᱟᱱᱜᱨᱩᱯ ᱞᱮᱜᱤᱧ᱾ ᱟᱱᱜᱨᱩᱯ ᱠᱟᱛᱮ ᱚᱱᱟ ᱡᱟᱦᱟᱸ ᱯᱞᱮᱱ ᱠᱟᱱᱟ, ᱱᱚᱣᱟ ᱫᱚ ᱦᱩᱭᱩᱜ ᱠᱟᱱᱟ ᱞᱮᱭᱟᱨ ᱨᱮ ᱪᱟᱞᱟᱣ ᱠᱟᱛᱮ ᱯᱷᱨᱚᱱᱴ ᱨᱮ ᱟᱹᱜᱩᱭ ᱦᱩᱭᱩᱜ ᱛᱟᱵᱚᱱᱟ᱾ ᱱᱚᱣᱟ ᱯᱞᱮᱱ ᱴᱟᱜ ᱱᱚᱰᱮ ᱯᱷᱨᱚᱱᱴ ᱨᱮ ᱟᱹᱜᱩᱭ ᱦᱩᱭᱩᱜ ᱛᱟᱵᱚᱱᱟ᱾ ᱟᱨ ᱠᱟᱹᱴᱤᱡ, ᱟᱨ ᱯᱞᱮᱱ ᱫᱚ ᱱᱚᱝᱠᱟ ᱧᱚᱜ ᱵᱚᱱ, ᱱᱚᱰᱮ ᱧᱚᱜ ᱵᱚᱱ ᱫᱚᱦᱚᱭᱟ, ᱱᱚᱝᱠᱟᱱ ᱧᱚᱜ ᱨᱮ᱾ ᱱᱤᱛᱚᱜ ᱱᱚᱝᱠᱟ ᱠᱟᱛᱮ ᱜᱨᱩᱯ ᱠᱟᱛᱮ ᱟᱨ ᱵᱚᱱ ᱜᱨᱩᱯ ᱠᱮᱫᱟ᱾ ᱜᱨᱩᱯ ᱠᱟᱛᱮ ᱟᱨᱦᱚᱸ ᱱᱚᱱᱛᱮ ᱥᱮᱫ ᱨᱮᱵᱚᱱ ᱟᱹᱜᱩ ᱠᱮᱫᱟ, ᱱᱚᱱᱛᱮ ᱥᱮᱫ ᱨᱮ ᱯᱩᱨᱟᱹ᱾ ᱟᱨ ᱟᱫᱚ ᱱᱤᱛᱚᱜ ᱫᱚᱵᱚᱱ ᱪᱤᱠᱟᱹᱭᱟ? ᱟᱱᱜᱨᱩᱯ ᱠᱮᱫᱟ ᱵᱚᱱ᱾ ᱟᱱᱜᱨᱩᱯ ᱠᱟᱛᱮ ᱦᱚᱸ ᱚᱱᱟ ᱡᱟᱦᱟᱸ ᱠᱟᱱᱟ, ᱱᱚᱣᱟ ᱛᱟᱵᱚᱱ ᱯᱩᱨᱟᱹ ᱵᱚᱱ ᱚᱱᱛᱮ ᱵᱚᱱ ᱥᱚᱢᱟᱱ ᱜᱚᱫ ᱠᱟᱫᱟ᱾ ᱟᱫᱚ ᱠᱟᱹᱴᱤᱡ ᱟᱨᱚ ᱜᱨᱩᱯ ᱠᱟᱛᱮ ᱟᱨᱚ ᱵᱚᱱ ᱧᱮᱞ ᱞᱮᱜᱮ ᱱᱚᱣᱟ ᱫᱷᱟᱨᱮ ᱪᱤᱠᱟᱹ ᱦᱩᱭ ᱠᱟᱱᱟ ᱥᱮ ᱵᱟᱝ᱾ ᱦᱮᱸ, ᱟᱨ ᱠᱟᱹᱴᱤᱡ ᱦᱚᱸᱜᱼᱚ ᱱᱚᱣᱟ ᱠᱟᱹᱴᱤᱡ ᱢᱟᱨᱟᱝ ᱮᱱ ᱛᱟᱵᱚᱱᱟ, ᱦᱟᱯᱮ, ᱞᱟᱛᱟᱨ ᱨᱮᱱᱟᱜ, ᱦᱮᱸ, ᱚᱱᱟ ᱠᱟᱹᱴᱤᱡ ᱢᱟᱨᱟᱝ ᱮᱱ ᱛᱟᱵᱚᱱᱟ᱾ ᱱᱚᱜᱼᱚᱭ ᱟᱱᱜᱨᱩᱯ ᱠᱟᱛᱮ ᱟᱨ ᱠᱟᱹᱴᱤᱡ ᱱᱚᱛᱮ ᱥᱮᱫ, ᱠᱟᱹᱴᱤᱡ ᱦᱚᱸ ᱵᱟᱝ ᱦᱟᱱᱛᱮ ᱱᱟᱛᱮᱜ ᱢᱟ, ᱯᱩᱨᱟᱹᱯᱩᱨᱤ ᱡᱷᱚᱛᱚ ᱴᱷᱤᱠ ᱛᱟᱦᱮᱱ ᱢᱟ᱾ ᱴᱷᱤᱠ ᱛᱟᱦᱮᱸ ᱠᱟᱛᱮ ᱟᱫᱚ ᱱᱚᱣᱟ ᱫᱚ ᱱᱚᱰᱮᱧ ᱟᱹᱜᱩ ᱠᱮᱫᱟ᱾ ᱦᱮᱸ, ᱱᱚᱰᱮᱧ ᱫᱚᱦᱚ ᱠᱮᱫᱟ᱾ ᱱᱚᱰᱮ ᱫᱚᱦᱚ ᱠᱟᱛᱮ ᱱᱚᱣᱟ ᱪᱮᱫ ᱵᱚᱱ ᱪᱤᱠᱟᱹᱭᱟ? ᱱᱚᱣᱟ ᱜᱮ ᱟᱨᱚ ᱢᱤᱫᱴᱟᱝ ᱰᱩᱯᱞᱤᱠᱮᱴ ᱯᱮᱡᱽ ᱜᱚᱫ ᱠᱟᱫᱟ ᱵᱚᱱ᱾ ᱱᱚᱣᱟ ᱜᱮ ᱰᱩᱯᱞᱤᱠᱮᱴ ᱯᱮᱡᱽ ᱠᱟᱛᱮ ᱟᱫᱚ ᱱᱚᱰᱮ ᱪᱮᱫ ᱚᱞ ᱦᱩᱭᱩᱜ ᱛᱟᱵᱚᱱᱟ? ᱴᱨᱟᱵᱷᱮᱞ ᱴᱩ, ᱦᱮᱸ ᱥᱮ, ᱴᱨᱟᱵᱷᱮᱞ ᱴᱩ, ᱟᱨ ᱵᱟᱠᱷᱟᱱ ᱥᱟᱱᱟᱢ ᱠᱚᱜᱮ ᱡᱚᱦᱟᱨ᱾ ᱟᱵᱚ ᱡᱟᱦᱟᱸᱭ ᱡᱟᱦᱟᱸ ᱞᱮᱠᱟᱱᱟᱜ ᱯᱮ ᱚᱞ ᱫᱟᱲᱮᱭᱟᱜ ᱛᱟᱵᱚᱱᱟ, ᱚᱱᱠᱟ ᱜᱮᱯᱮ ᱚᱞ ᱫᱟᱲᱮᱭᱟᱜ ᱛᱟᱵᱚᱱᱟ᱾ ᱤᱧ ᱥᱟᱵ ᱠᱟᱜ ᱯᱮ, ᱤᱧ ᱱᱚᱰᱮᱧ ᱚᱞ ᱮᱫᱟ, ᱚᱱᱮᱧ ᱚᱞ ᱠᱮᱫᱟ᱾ ᱴᱨᱟᱵᱷᱮᱞ ᱤᱧ ᱚᱞ ᱠᱮᱫᱟ᱾ ᱴᱨᱟᱵᱷᱮᱞ ᱫᱚ ᱠᱟᱹᱴᱤᱡ ᱦᱚᱸ ᱚᱸᱰᱮ ᱦᱩᱰᱤᱧ ᱠᱤᱫᱟᱹᱧ, ᱱᱚᱣᱟ ᱨᱮᱱᱟᱜ ᱡᱟᱦᱟᱸ ᱤᱭᱟᱹ ᱠᱟᱱᱟ, ᱢᱟᱱᱮ ᱥᱳᱭᱤᱝ ᱴᱟᱭᱤᱢ ᱠᱟᱱᱟ, ᱥᱳᱭᱤᱝ ᱴᱟᱭᱤᱢ ᱱᱚᱝᱠᱟᱧ ᱦᱩᱰᱤᱧ ᱠᱮᱫᱟ᱾ ᱟᱨ ᱱᱚᱣᱟ ᱠᱟᱹᱴᱤᱡ ᱤᱧ ᱢᱟᱨᱟᱝ ᱜᱚᱫ ᱠᱟᱫᱟ, ᱢᱟᱨᱟᱝ ᱠᱤᱫᱟᱹᱧ᱾ ᱟᱨ ᱱᱚᱣᱟ ᱛᱟᱭᱚᱢ ᱟᱨ ᱪᱮᱫ ᱤᱧ ᱪᱤᱠᱟᱹᱭᱟ, ᱥᱮᱢ ᱱᱚᱣᱟ ᱴᱨᱟᱵᱷᱮᱞ ᱡᱟᱦᱟᱸᱧ ᱚᱞ ᱠᱟᱫᱟ, ᱚᱱᱟᱜᱮ ᱟᱨᱤᱧ ᱰᱩᱯᱞᱤᱠᱮᱴ ᱠᱮᱫᱟ᱾ ᱰᱩᱯᱞᱤᱠᱮᱴ ᱠᱟᱛᱮ ᱱᱚᱰᱮ ᱫᱚᱧ ᱚᱞ ᱠᱮᱫᱟ ᱴᱩ᱾ ᱟᱫᱚ ᱚᱱᱟ ᱴᱩ ᱫᱚ ᱧᱮᱞ ᱯᱮ, ᱚᱱᱟ ᱛᱟᱭᱚᱢ ᱜᱮ ᱱᱚᱰᱮᱧ ᱞᱟᱜᱟᱣ ᱠᱮᱫᱟ᱾ ᱦᱮᱸ, ᱞᱟᱜᱟᱣ ᱠᱮ ᱵᱟᱫ ᱟᱫᱚ ᱦᱚᱸᱜᱼᱚ ᱱᱚᱰᱮ ᱮᱰ ᱴᱨᱟᱱᱥᱤᱥᱚᱱ ᱨᱮ ᱦᱮᱡ ᱠᱟᱛᱮ match and move, match and move, ᱟᱨ ᱱᱚᱣᱟ ᱰᱟᱭᱨᱮᱠᱥᱚᱱ ᱯᱩᱨᱟᱹᱯᱩᱨᱤᱧ ᱦᱩᱰᱤᱧ ᱜᱚᱫ ᱠᱟᱫᱟ᱾ ᱚᱱᱟ ᱦᱩᱭᱱᱟ, ᱧᱮᱞ ᱯᱮ᱾ ᱟᱨ ᱱᱚᱣᱟ ᱠᱤᱱ ᱡᱟᱦᱟᱸ ᱠᱟᱱᱟ, ᱱᱚᱣᱟ ᱴᱨᱟᱵᱷᱮᱞ ᱡᱟᱦᱟᱸᱧ ᱚᱞ ᱠᱟᱫᱟ, ᱴᱨᱟᱵᱷᱮᱞ ᱟᱨ ᱦᱚᱸᱜᱼᱚ ᱱᱟ ᱴᱩ, ᱴᱨᱟᱵᱷᱮᱞ ᱴᱩ, ᱱᱚᱣᱟ ᱫᱚ ᱪᱮᱫ ᱪᱤᱠᱟᱹ ᱦᱩᱭᱩᱜ ᱛᱟᱵᱚᱱᱟ? ᱱᱚᱣᱟ ᱨᱮ ᱮᱱᱤᱢᱮᱥᱚᱱ ᱮᱰ ᱦᱩᱭᱩᱜ ᱛᱟᱵᱚᱱᱟ᱾ ᱮᱱᱤᱢᱮᱥᱚᱱ ᱫᱚ ᱪᱮᱫ ᱵᱚᱱ ᱮᱰᱟ? ᱮᱱᱤᱢᱮᱥᱚᱱ ᱵᱚᱱ ᱮᱰᱟ ᱦᱩᱭᱩᱜ ᱠᱟᱱᱟ ᱵᱮᱥ ᱞᱟᱭᱤᱱ᱾ ᱵᱮᱥ ᱞᱟᱭᱤᱱ ᱨᱮᱱᱟᱜ ᱦᱚᱸ ᱱᱚᱣᱟᱴᱟᱜ ᱡᱟᱦᱟᱸ ᱪᱮᱛᱟᱱ ᱥᱮᱫ ᱨᱟᱠᱟᱵ ᱠᱟᱱᱟ, ᱟᱨ ᱴᱩ ᱦᱚᱸ ᱥᱮᱢ ᱜᱮ ᱵᱮᱥ ᱞᱟᱭᱤᱱ ᱱᱚᱣᱟ᱾ ᱦᱮᱸ, ᱟᱫᱚ ᱧᱮᱞ ᱯᱮ, ᱯᱟᱹᱭᱞᱟᱹ ᱨᱮᱱᱟᱜ ᱠᱟᱹᱢᱤ ᱫᱚ ᱱᱚᱣᱟ ᱴᱨᱟᱵᱷᱮᱞ ᱴᱩ, ᱚᱱᱟ ᱦᱩᱭᱱᱟ᱾ ᱤᱱᱟᱹ ᱛᱟᱭᱚᱢ ᱟᱫᱚ ᱱᱚᱰᱮᱱᱟᱜ ᱠᱟᱹᱢᱤ ᱠᱟᱱᱟ, ᱱᱮᱠᱥᱴ ᱯᱮᱡᱽ ᱨᱮᱱᱟᱜ ᱠᱟᱹᱢᱤ ᱠᱟᱱᱟ᱾ ᱱᱮᱠᱥᱴ ᱯᱮᱡᱽ ᱨᱮ ᱪᱮᱫ ᱵᱚᱱ ᱪᱤᱠᱟᱹᱭᱟ? ᱢᱤᱫᱴᱟᱝ ᱱᱚᱰᱮ ᱮᱱᱤᱢᱮᱥᱚᱱ ᱮᱰ ᱦᱩᱭᱩᱜ ᱛᱟᱵᱚᱱᱟ᱾ ᱚᱱᱟ ᱮᱱᱤᱢᱮᱥᱚᱱ ᱨᱤᱧ ᱠᱞᱤᱠ ᱠᱮᱫᱟ᱾ ᱠᱞᱤᱠ ᱠᱟᱛᱮ ᱯᱩᱨᱟᱹ ᱜᱨᱩᱯ ᱠᱟᱛᱮ create an animation, create an animation ᱨᱮ ᱪᱟᱞᱟᱣ ᱠᱟᱛᱮ ᱟᱫᱚ ᱱᱚᱰᱮ ᱚᱛᱟ ᱫᱚᱦᱚ ᱠᱟᱛᱮ ᱱᱚᱣᱟ ᱡᱟᱦᱟᱸᱧ ᱥᱮᱬᱟᱣᱟᱫ ᱯᱮ ᱛᱟᱦᱮᱱᱟ ᱢᱤᱫ ᱫᱷᱟᱣ, ᱚᱛᱟ ᱫᱚᱦᱚ ᱠᱟᱛᱮ ᱯᱩᱨᱟᱹ ᱱᱚᱝᱠᱟ ᱜᱚᱦᱚᱲ ᱜᱚᱦᱚᱲ ᱛᱮ, ᱜᱚᱦᱚᱲ ᱜᱚᱦᱚᱲ ᱛᱮ ᱯᱩᱨᱟᱹ ᱦᱟᱱᱛᱮ ᱱᱟᱛᱮ ᱮᱠᱫᱚᱢ ᱱᱚᱣᱟ ᱥᱚᱡᱷᱮ ᱥᱚᱡᱷᱮ ᱜᱚᱦᱚᱲ ᱜᱚᱦᱚᱲ ᱛᱮ ᱟᱹᱜᱩᱭ ᱛᱟᱵᱚᱱ ᱯᱮ, ᱜᱚᱦᱚᱲ ᱜᱚᱦᱚᱲ ᱛᱮ ᱟᱹᱜᱩᱭ ᱛᱟᱵᱚᱱ ᱯᱮ, ᱜᱚᱦᱚᱲ ᱜᱚᱦᱚᱲ ᱛᱮ ᱟᱹᱜᱩᱭ ᱛᱟᱵᱚᱱ ᱯᱮ, ᱟᱞᱚᱯᱮ ᱟᱫᱚᱜᱼᱟ᱾ ᱦᱚᱸᱜᱼᱚᱭ ᱧᱮᱞ ᱯᱮ᱾ ᱟᱫᱚ ᱪᱮᱫ ᱪᱤᱠᱟᱹ ᱜᱚᱫ ᱠᱟᱜᱼᱟ ᱵᱚᱱ, ᱱᱚᱣᱟ ᱚᱨᱤᱡᱤᱱᱟᱞ ᱵᱟᱝ ᱠᱟᱛᱮ ᱥᱴᱮᱰᱤ ᱜᱚᱫ ᱠᱟᱜᱼᱟ ᱵᱚᱱ᱾ ᱥᱴᱮᱰᱤ ᱠᱟᱛᱮ ᱟᱨ ᱠᱟᱹᱴᱤᱡ ᱵᱚᱱ ᱥᱯᱤᱰ ᱜᱚᱫ ᱠᱟᱜᱼᱟ᱾ ᱟᱫᱚ ᱧᱮᱞ ᱛᱟᱵᱚᱱ ᱯᱮ, ᱱᱚᱜᱼᱚᱭ ᱦᱩᱭᱱᱟ᱾ ᱟᱫᱚ ᱧᱮᱞ ᱯᱮ, ᱡᱟᱥᱴ ᱤᱧ ᱱᱚᱣᱟᱧ ᱩᱫᱩᱜ ᱟᱯᱮ ᱠᱟᱱᱟ ᱯᱷᱟᱭᱱᱟᱞ ᱵᱷᱤᱰᱤᱭᱳ ᱪᱮᱫ ᱞᱮᱠᱟ ᱦᱩᱭᱱᱟ᱾ ᱴᱨᱟᱵᱷᱮᱞ ᱴᱩ ᱞᱩᱜᱩ ᱵᱩᱨᱩ, ᱧᱮᱞ ᱫᱟᱯᱮ ᱚᱠᱟ ᱞᱮᱠᱟ ᱦᱩᱭᱱᱟ? ᱚᱱᱟ ᱜᱮ ᱠᱟᱱᱟ ᱯᱩᱨᱟᱹᱯᱩᱨᱤ, ᱱᱚᱣᱟ ᱜᱤᱧ ᱥᱮᱬᱟᱣᱟᱫ ᱯᱮᱭᱟ᱾ ᱱᱚᱣᱟ ᱫᱚ ᱟᱯᱮ ᱦᱚᱸ ᱱᱤᱡᱮ ᱛᱮᱯᱮ ᱠᱚᱨᱟᱣ ᱫᱟᱲᱮᱭᱟᱜᱼᱟ᱾